ᱟᱠᱟᱥᱵᱟᱬᱤ ᱠᱳᱞᱠᱟᱛᱟ, 456.6 ᱢᱤᱴᱟᱨ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱼᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱦᱤᱢᱟᱪᱚᱞ ᱨᱮᱭᱟᱜ ᱨᱳᱦᱛᱟᱝ ᱨᱮ ᱡᱮᱜᱮᱛ ᱢᱩᱫᱽᱨᱮ ᱡᱷᱚᱛᱚᱢ ᱠᱷᱚᱱ ᱡᱮᱞᱮᱧ ᱦᱟᱭᱣᱮ ᱴᱟᱱᱮᱞ ᱮ ᱩᱰᱷᱟᱹᱣ ᱥᱟᱹᱜᱩᱱ ᱟᱠᱟᱫᱟ᱾ ᱚᱴᱚᱞ ᱴᱟᱱᱮᱞ ᱧᱩᱛᱩᱢᱟᱱᱟᱜ ᱚᱱᱟ ᱥᱩᱲᱩᱝ ᱦᱚᱨ ᱫᱚ ᱥᱟᱹᱢᱩᱫ ᱡᱚᱠᱷᱟ 10,000 ᱯᱷᱩᱴ ᱪᱮᱛᱟᱱ ᱨᱮ ᱢᱮᱱᱟᱜᱼᱟ᱾ ᱢᱟᱱᱟᱞᱤ ᱠᱷᱚᱱᱟᱜ ᱞᱮᱦ ᱪᱟᱞᱟᱜ 46 ᱠᱤᱞᱳᱢᱤᱴᱟᱨ ᱡᱮᱞᱮᱧ ᱦᱚᱨ ᱠᱷᱟᱴᱚ ᱮᱱᱟ, ᱥᱟᱶᱛᱮ ᱚᱠᱛᱚ ᱦᱚᱸ 45 ᱜᱷᱚᱱᱴᱟ ᱠᱚᱢᱟᱣ ᱮᱱᱟ᱾ 9 ᱠᱤᱞᱳᱢᱤᱴᱟᱨ ᱠᱷᱚᱱᱟᱜ ᱦᱚᱸ ᱡᱮᱞᱮᱧ ᱱᱚᱣᱟ ᱴᱟᱱᱮᱞ ᱛᱟᱞᱟᱛᱮ ᱥᱮᱨᱢᱟ ᱵᱷᱳᱨ ᱢᱟᱱᱟᱞᱤ ᱥᱟᱶᱛᱮ ᱞᱟᱦᱩᱞ ᱥᱯᱤᱛᱤ ᱞᱚᱫᱟᱢ ᱮᱞᱟᱠᱟ ᱨᱮ ᱡᱳᱜᱟᱡᱳᱜᱽ ᱛᱷᱟᱯᱚᱱ ᱮᱱᱟ᱾ ᱱᱚᱣᱟ ᱢᱟᱲᱟᱝ ᱫᱚ ᱟᱨᱮᱞ ᱡᱟᱹᱲᱤ ᱠᱷᱟᱹᱛᱤᱨ 6 ᱪᱟᱸᱫᱚ ᱵᱩᱨᱩ ᱛᱟᱯᱚᱞ ᱥᱮ ᱞᱚᱫᱟᱢ ᱮᱞᱟᱠᱟ ᱥᱟᱶᱛᱮ ᱡᱳᱜᱟᱡᱳᱜᱽ ᱵᱟᱝ ᱜᱟᱱᱚᱜ ᱠᱟᱱ ᱛᱟᱦᱮᱱᱟ᱾ ᱱᱚᱣᱟ ᱴᱟᱱᱮᱞ ᱩᱰᱷᱟᱹᱣ ᱛᱟᱭᱚᱢ ᱢᱟᱨᱟᱝ ᱢᱚᱱᱛᱨᱤ ᱞᱟᱹᱭ ᱠᱮᱫᱟ, ᱮᱠᱮᱱ ᱦᱤᱢᱟᱪᱚᱞ ᱫᱚ ᱵᱟᱝ, ᱚᱴᱚᱞ ᱴᱟᱱᱮᱞ ᱞᱟᱫᱟᱠᱷ ᱟᱨ ᱞᱮᱦ ᱢᱩᱫᱽᱨᱮ ᱡᱤᱣᱤ ᱛᱚᱯᱚᱞ ᱫᱟᱲᱮ ᱞᱮᱠᱟᱛᱮ ᱛᱤᱸᱜᱩᱭᱮᱱᱟ᱾ ᱞᱟᱹᱭ ᱛᱚᱨᱟ ᱞᱮᱠ ᱠᱟᱱᱟ, 2014 ᱥᱮᱨᱢᱟ ᱛᱟᱭᱚᱢ ᱠᱷᱚᱱᱟᱜ ᱜᱮ ᱚᱴᱚᱞ ᱴᱟᱱᱮᱞ ᱛᱮᱭᱟᱨ ᱨᱮᱭᱟᱜ ᱠᱩᱨᱩᱢᱩᱴᱩ ᱠᱟᱡᱟᱠ ᱠᱟᱱᱟ᱾ ᱢᱚᱴᱷᱮ 6 ᱥᱮᱨᱢᱟ ᱛᱮᱜᱮ 26 ᱥᱮᱨᱢᱟ ᱨᱮᱭᱟᱜ ᱠᱟᱹᱢᱤ ᱢᱩᱪᱟᱹᱫ ᱮᱱᱟ ᱢᱮᱱᱛᱮ ᱦᱚᱸ ᱢᱟᱨᱟᱝ ᱢᱚᱱᱛᱨᱤ ᱫᱚᱭ ᱞᱟᱹᱭ ᱟᱠᱟᱫᱟ᱾ ᱟᱛᱢᱚᱱᱤᱨᱵᱷᱚᱨ ᱵᱷᱟᱨᱚᱛ ᱨᱮᱭᱟᱜ ᱠᱩᱠᱢᱩ ᱡᱚᱣᱟᱣ ᱦᱚᱪᱚ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱷᱚᱸᱫᱽᱨᱚᱸᱫᱤᱭᱟᱹ ᱠᱚ ᱟᱨ ᱥᱮᱪᱮᱫ ᱵᱤᱫᱤᱭᱟᱹ ᱠᱚ ᱜᱚᱲᱚ ᱥᱚᱯᱚᱦᱚᱫ ᱞᱟᱹᱜᱤᱫ ᱮ ᱫᱩ ᱫᱮᱞᱟᱣᱟᱫ ᱠᱚᱣᱟ᱾ ᱩᱱᱤ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱦᱚᱞᱟ ᱥᱤᱸᱜᱟᱹᱲ ᱚᱠᱛᱮ ᱵᱷᱳᱭᱥᱚᱵᱤᱠ ᱵᱷᱟᱨᱚᱛᱤᱭᱚ ᱵᱳᱭᱜᱟᱱᱤᱠ ᱧᱩᱛᱩᱢᱟᱱᱟᱜ ᱵᱳᱭᱵᱷᱚᱵ ᱡᱚᱢᱮᱞᱟᱭ ᱩᱰᱷᱟᱹᱣ ᱛᱟᱭᱚᱢ ᱩᱱᱤ ᱫᱚᱭ ᱢᱮᱱ ᱟᱠᱟᱫᱟ, ᱡᱮᱜᱮᱛ ᱡᱟᱠᱟᱛ ᱩᱛᱱᱟᱹᱣ ᱨᱮᱭᱟᱜ ᱯᱟᱹᱣᱲᱤ ᱨᱮ ᱩᱱᱠᱩᱣᱟᱜ ᱠᱩᱨᱩᱢᱩᱴᱩ ᱫᱚ ᱟᱹᱰᱤ ᱞᱟᱹᱜᱤᱢᱟᱱᱟᱜ ᱦᱩᱭᱩᱜᱼᱟ᱾ ᱟᱵᱷᱟᱯᱩᱨᱩᱱ ᱵᱷᱟᱨᱚᱛᱤᱭᱚ ᱥᱟᱬᱮᱥ ᱱᱟᱜᱟᱢ ᱥᱟᱱᱟᱢ ᱠᱚ ᱵᱟᱲᱟᱭ ᱦᱚᱪᱚ ᱠᱚ ᱞᱟᱹᱜᱤᱫ ᱠᱷᱟᱱ ᱥᱤᱞᱯᱚ ᱟᱨ ᱥᱮᱪᱮᱫ ᱵᱟᱱᱟᱨ ᱜᱮ ᱱᱟᱯᱟᱭ ᱛᱮ ᱡᱚᱣᱟᱣᱚᱜᱼᱟ ᱢᱮᱱᱛᱮ ᱢᱟᱨᱟᱝ ᱢᱚᱱᱛᱨᱤ ᱞᱟᱹᱭ ᱟᱠᱟᱫᱼᱟ᱾ ᱱᱚᱣᱟ ᱞᱟᱹᱭᱛᱮ ᱩᱱᱤ ᱫᱚ ᱱᱟᱣᱟ ᱡᱩᱣᱟᱹᱱ ᱠᱚ ᱥᱟᱬᱮᱥ ᱵᱤᱥᱚᱭ ᱯᱟᱲᱦᱟᱣ ᱥᱟᱶᱛᱮ ᱠᱷᱚᱸᱫᱽᱨᱚᱸᱫᱽ ᱞᱟᱹᱜᱤᱫ ᱦᱚᱸᱭ ᱫᱩ ᱫᱮᱞᱟᱣᱟᱫ ᱠᱚᱣᱟ᱾ ᱩᱛᱛᱚᱨ ᱯᱨᱚᱫᱮᱥ ᱨᱮᱱ ᱢᱩᱠᱷᱭᱚᱢᱚᱱᱛᱨᱤ ᱡᱳᱜᱤ ᱟᱫᱤᱛᱭᱚᱱᱟᱛᱷ ᱦᱟᱛᱷᱨᱟᱥ ᱜᱷᱚᱴᱚᱱᱟ ᱨᱮ ᱡᱮᱞᱟ ᱨᱮᱱ ᱯᱩᱞᱤᱥ ᱥᱩᱯᱟᱨ ᱦᱟᱞᱚᱜ ᱢᱚᱬᱮ ᱡᱚᱱᱟ ᱯᱩᱞᱤᱥ ᱠᱟᱹᱢᱤᱭᱟᱹᱭ ᱥᱟᱥᱯᱮᱱᱰ ᱟᱠᱟᱫ ᱠᱚᱣᱟ᱾ ᱧᱩᱢᱟᱱᱟᱜ ᱛᱚᱫᱚᱱᱛᱚ ᱥᱮ ᱛᱩᱱᱩᱠᱷᱤᱭᱟᱹ ᱥᱚᱝᱥᱛᱷᱟ ᱫᱚᱞ ᱥᱤᱴ ᱨᱮᱭᱟᱜ ᱯᱳᱭᱞᱳ ᱧᱟᱢ ᱨᱤᱯᱳᱨᱴ ᱞᱮᱠᱟᱛᱮ ᱱᱚᱣᱟ ᱯᱟᱹᱣᱲᱤ ᱫᱚ ᱦᱟᱛᱟᱣ ᱟᱠᱟᱱᱟ᱾ ᱱᱚᱣᱟ ᱜᱷᱚᱴᱚᱱᱟ ᱨᱮ ᱡᱚᱯᱚᱲ ᱢᱮᱱᱟᱜ ᱠᱚ ᱦᱚᱲ ᱫᱚ ᱱᱟᱨᱠᱳ ᱟᱨ ᱯᱚᱞᱤᱜᱨᱟᱯᱷ ᱴᱮᱥᱴ ᱞᱟᱹᱜᱤᱫ ᱦᱚᱸ ᱜᱚᱴᱟᱣ ᱟᱠᱟᱫᱟᱭ ᱥᱤᱴ ᱫᱚ᱾ ᱥᱟᱢᱞᱤ ᱡᱮᱞᱟ ᱨᱮᱱ ᱯᱩᱞᱤᱥ ᱥᱩᱯᱟᱨ ᱦᱟᱛᱷᱨᱟᱥ ᱨᱮᱭᱟᱜ ᱫᱟᱭᱤᱛᱛᱚ ᱠᱚ ᱮᱢ ᱟᱠᱟᱫᱮᱭᱟ᱾ ᱢᱩᱠᱷᱭᱚᱢᱚᱱᱛᱨᱤ ᱫᱚ ᱢᱤᱫ ᱴᱩᱭᱤᱴ ᱛᱟᱞᱟᱛᱮᱭ ᱞᱟᱹᱭ ᱠᱮᱫᱟ, ᱛᱤᱨᱞᱟᱹ ᱠᱚᱣᱟᱜ ᱢᱟᱹᱱ ᱦᱟᱹᱱᱚᱜ ᱞᱮᱠᱟᱱ ᱜᱷᱚᱴᱚᱱᱟ ᱨᱮ ᱫᱩᱥᱤ ᱠᱚ ᱟᱹᱰᱤ ᱠᱚᱰᱨᱟ ᱥᱟᱥᱮᱛ ᱮᱢᱟ ᱠᱚ ᱦᱩᱭᱩᱜᱼᱟ᱾ ᱛᱤᱨᱞᱟᱹ ᱠᱚᱣᱟᱜ ᱵᱷᱚᱨᱚᱢ ᱵᱟᱧᱪᱟᱣ ᱥᱟᱶᱛᱮ ᱢᱟᱹᱱ ᱢᱟᱱᱚᱛ ᱮᱢᱟ ᱠᱚᱜᱮ ᱦᱩᱭᱩᱜ ᱠᱟᱱᱟ ᱥᱚᱨᱠᱟᱨᱟᱜ ᱫᱟᱭᱤᱛᱛᱚ ᱢᱮᱱᱛᱮ ᱩᱱᱤ ᱫᱚᱭ ᱞᱟᱹᱭ ᱥᱚᱫᱚᱨ ᱟᱠᱟᱫᱟ᱾ ᱦᱟᱛᱨᱟᱥ ᱨᱮᱭᱟᱜ ᱜᱷᱚᱴᱚᱱᱟ ᱞᱟᱹᱭᱛᱮ ᱛᱨᱤᱱᱚᱢᱩᱞ ᱠᱚᱝᱜᱨᱮᱥ ᱞᱤᱰᱟᱨ ᱯᱚᱱᱚᱛ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱩᱛᱛᱚᱨ ᱯᱨᱚᱫᱮᱥ ᱥᱚᱨᱠᱟᱨ ᱥᱟᱶ ᱥᱟᱶᱛᱮ ᱵᱤᱡᱮᱯᱤ ᱟᱹᱭᱩᱨ ᱛᱮᱱᱟᱜ ᱠᱮᱱᱫᱨᱚ ᱥᱚᱨᱠᱟᱨ ᱟᱹᱰᱤ ᱠᱚᱰᱨᱟᱭ ᱥᱚᱜ ᱥᱮᱴᱮᱡ ᱟᱠᱟᱫᱮᱭᱟ᱾ ᱦᱟᱛᱨᱟᱥ ᱨᱮᱭᱟᱜ ᱵᱮᱜᱷᱚᱴᱚᱱ ᱨᱮᱭᱟᱜ ᱯᱨᱚᱛᱤᱵᱟᱫ ᱞᱮᱠᱟᱛᱮ ᱠᱳᱞᱠᱟᱛᱟ ᱨᱮᱭᱟᱜ ᱵᱤᱨᱞᱟ ᱯᱞᱮᱱᱮᱴᱳᱨᱤᱭᱟᱢ ᱠᱷᱚᱱ ᱢᱮᱭᱳ ᱨᱳᱰ ᱨᱮᱭᱟᱜ ᱜᱟᱱᱫᱷᱤ ᱢᱩᱴᱷᱟᱹᱱ ᱡᱟᱯᱟᱜ ᱦᱟᱹᱵᱤᱡ ᱰᱟᱦᱟᱨ ᱛᱟᱲᱟᱢ ᱨᱮᱭ ᱥᱮᱞᱮᱫ ᱞᱮᱱᱟ᱾ ᱩᱱᱤ ᱫᱚ ᱵᱷᱟᱥᱚᱱ ᱛᱟᱞᱟᱛᱮᱭ ᱞᱟᱹᱭ ᱥᱚᱫᱚᱨ ᱟᱠᱟᱫᱟ, ᱫᱤᱥᱚᱢ ᱨᱮ ᱜᱚᱱᱚᱛᱚᱱᱛᱨᱚ ᱫᱚ ᱪᱟᱵᱟᱣ ᱟᱠᱟᱱᱟ᱾ ᱠᱳᱨᱳᱱᱟ ᱢᱚᱦᱟᱢᱟᱨᱤ ᱚᱠᱛᱮ ᱦᱚᱸ ᱱᱚᱝᱠᱟᱱᱟᱜ ᱵᱟᱨᱵᱟᱸᱰ ᱦᱚᱲᱟᱜ ᱜᱷᱚᱴᱟᱣ ᱜᱷᱚᱴᱚᱱᱟ ᱨᱮᱭᱟᱜ ᱯᱨᱚᱛᱤᱵᱟᱫ ᱞᱟᱹᱜᱤᱫ ᱛᱮ ᱛᱮᱦᱮᱧ ᱰᱟᱦᱟᱨ ᱨᱮᱭ ᱯᱷᱮᱰ ᱟᱠᱟᱱᱟ᱾ ᱡᱩᱫᱟᱹ ᱡᱩᱫᱟᱹ ᱛᱚᱫᱚᱱᱛᱚ ᱥᱚᱝᱥᱛᱷᱟ ᱦᱚᱛᱮᱛᱮ ᱵᱤᱨᱳᱫᱷᱤ ᱨᱟᱡᱽᱟᱹᱨᱤ ᱞᱤᱰᱟᱨ ᱦᱮᱱᱚᱥᱛᱟ ᱦᱩᱭᱩᱜ ᱠᱟᱱᱟ ᱢᱮᱱᱛᱮ ᱩᱱᱤ ᱫᱚᱭ ᱞᱟᱹᱞᱤᱥ ᱟᱠᱟᱫᱟ᱾ ᱥᱟᱥᱮᱛ ᱱᱟᱦᱟᱪᱟᱨ ᱚᱪᱚ ᱟᱠᱟᱱ ᱜᱷᱟᱨᱚᱸᱡᱽ ᱨᱮᱱ ᱦᱚᱲ ᱠᱚ ᱱᱟᱡᱽᱡᱚ ᱵᱤᱪᱟᱹᱨ ᱵᱟᱝ ᱮᱢ ᱠᱟᱛᱮ ᱟᱡ ᱨᱮᱱ ᱜᱷᱟᱨᱚᱸᱡᱽ ᱦᱚᱲ ᱠᱚ ᱩᱛᱛᱚᱨ ᱯᱨᱚᱫᱮᱥ ᱯᱩᱞᱤᱥ ᱚᱲᱟᱜ ᱨᱮᱠᱚ ᱟᱴᱚᱠ ᱟᱠᱟᱫ ᱠᱚᱣᱟ, ᱚᱠᱚᱭ ᱥᱟᱶᱛᱮ ᱦᱚᱸ ᱵᱟᱠᱚ ᱧᱮᱯᱮᱞ ᱚᱪᱚ ᱟᱠᱟᱱᱟ ᱢᱮᱱᱛᱮ ᱦᱚᱸ ᱩᱱᱤ ᱫᱚᱭ ᱞᱟᱹᱞᱤᱥ ᱟᱠᱟᱫᱟ᱾ ᱫᱤᱥᱚᱢ ᱨᱮ ᱠᱳᱵᱷᱤᱰ-19 ᱠᱷᱚᱱᱟᱜ ᱪᱮᱴᱷᱟ ᱨᱩᱣᱟᱹᱲᱚᱜ ᱨᱮ ᱦᱟᱨ ᱱᱟᱥᱮ ᱵᱟᱲᱦᱟᱣ ᱠᱟᱛᱮ 83.84 ᱥᱟᱭᱦᱤᱸᱥ ᱨᱮ ᱥᱮᱴᱮᱨ ᱟᱠᱟᱱᱟ᱾ ᱦᱚᱲᱢᱚ ᱥᱟᱶᱟᱨ ᱢᱚᱱᱛᱨᱚᱠ ᱮ ᱞᱟᱹᱭ ᱠᱟᱫᱟ, ᱡᱷᱚᱛᱚᱢ ᱠᱮᱱᱫᱨᱚ ᱥᱟᱥᱤᱛᱚ ᱮᱞᱟᱠᱟ ᱟᱨ ᱯᱚᱱᱚᱛ ᱨᱮ ᱮᱠᱴᱤᱵᱷ ᱠᱮᱥ ᱫᱚ ᱯᱟᱨᱚᱢᱮᱱ ᱦᱟᱯᱛᱟ ᱠᱷᱚᱱᱟᱜ ᱫᱚᱠᱚ ᱠᱚᱢᱟᱣ ᱜᱚᱫ ᱟᱠᱟᱱᱟ᱾ ᱛᱮᱦᱮᱧ ᱥᱮᱛᱟᱜ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ ᱫᱤᱥᱚᱢ ᱨᱮ ᱯᱟᱨᱚᱢᱮᱱ 24 ᱜᱷᱚᱱᱴᱟ ᱨᱮ 79,476 ᱡᱚᱱᱟ ᱠᱚ ᱯᱟᱲᱟᱣ ᱟᱠᱟᱱ ᱨᱮᱦᱚᱸ ᱪᱮᱴᱷᱟ ᱨᱩᱣᱟᱹᱲ ᱟᱠᱟᱱᱟ ᱠᱚ 75,628 ᱡᱚᱱᱟ᱾ ᱱᱮ ᱦᱟᱹᱵᱤᱡ ᱛᱮ 54,27,706 ᱡᱚᱱᱟ ᱠᱚ ᱪᱮᱴᱷᱟᱣ ᱟᱠᱟᱱᱟ᱾ ᱫᱤᱥᱚᱢ ᱨᱮ ᱠᱳᱨᱳᱱᱟ ᱛᱮ ᱜᱩᱡᱩᱜ ᱨᱮᱭᱟᱜ ᱦᱟᱨ ᱮᱴᱟᱜ ᱮᱴᱟᱜ ᱫᱤᱥᱚᱢ ᱠᱚ ᱠᱷᱚᱱᱟᱜ ᱫᱚ ᱠᱚᱢ ᱜᱮᱭᱟ, 1.56 ᱥᱟᱭᱦᱤᱸᱥ᱾ ᱱᱟᱣᱟ ᱜᱷᱟᱨ ᱛᱮ 1,069 ᱡᱚᱱᱟ ᱨᱩᱜᱤ ᱠᱚ ᱜᱚᱡ ᱮᱱ ᱠᱷᱟᱱ ᱱᱤᱛᱚᱜ ᱦᱟᱹᱵᱤᱡ ᱛᱮ ᱟᱡᱟᱨ ᱨᱮ ᱯᱟᱲᱟᱣ ᱠᱟᱛᱮ ᱜᱚᱡ ᱟᱠᱟᱱ ᱦᱚᱲ ᱠᱚᱣᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 1,00,842 ᱡᱚᱱᱟ᱾ ᱱᱚᱛᱮ ᱡᱟᱹᱛᱤᱭᱟᱹᱨᱤ ᱦᱟᱨ ᱛᱟᱞᱚᱢ ᱯᱟᱨᱚᱢ ᱠᱟᱛᱮ ᱯᱚᱱᱚᱛ ᱨᱮ ᱠᱳᱨᱳᱱᱟ ᱟᱡᱟᱨ ᱠᱷᱚᱱᱟᱜ ᱪᱮᱴᱷᱟ ᱨᱩᱣᱟᱹᱲ ᱨᱮᱭᱟᱜ ᱦᱟᱨ 87.89 ᱥᱟᱭᱦᱤᱸᱥ ᱨᱮ ᱯᱟᱲᱟᱣ ᱟᱠᱟᱱᱟ᱾ ᱯᱟᱨᱚᱢᱮᱱ ᱥᱤᱸᱜᱟᱹᱲ ᱚᱠᱛᱮ ᱦᱚᱲᱢᱚ ᱥᱟᱶᱟᱨ ᱰᱤᱯᱟᱨᱴ ᱨᱮᱭᱟᱜ ᱩᱪᱷᱟᱹᱱ ᱨᱤᱯᱳᱨᱴ ᱞᱮᱠᱟᱛᱮ ᱱᱮ ᱦᱟᱹᱵᱤᱡ ᱛᱮ ᱢᱳᱴ 2,63,634 ᱡᱚᱱᱟ ᱟᱡᱟᱨ ᱨᱮᱠᱚ ᱯᱟᱲᱟᱣ ᱞᱮᱱ ᱨᱮᱦᱚᱸ 2,31,699 ᱡᱚᱱᱟ ᱠᱚ ᱪᱮᱴᱷᱟᱣ ᱟᱠᱟᱱᱟ᱾ ᱯᱚᱱᱚᱛ ᱨᱮ ᱱᱮ ᱦᱟᱹᱵᱤᱡ ᱛᱮ ᱠᱳᱨᱳᱱᱟ ᱟᱡᱟᱨ ᱨᱮ ᱯᱟᱲᱟᱣ ᱠᱟᱛᱮ 5,070 ᱡᱚᱱᱟ ᱠᱚ ᱜᱚᱡ ᱟᱠᱟᱱᱟ᱾ ᱟᱹᱫᱤᱵᱟᱹᱥᱤ ᱩᱛᱱᱟᱹᱣ ᱵᱤᱥᱚᱭ ᱛᱤᱱᱤᱡ ᱢᱚᱱᱛᱨᱤ ᱢᱟᱱᱚᱛᱟᱱ ᱚᱨᱡᱩᱱ ᱢᱩᱱᱰᱟ ᱫᱤᱥᱚᱢ ᱨᱮᱭᱟᱜ ᱡᱷᱚᱛᱚᱢ ᱠᱷᱚᱱ ᱢᱟᱨᱟᱝ ᱛᱤ ᱛᱮ ᱵᱮᱱᱟᱣ ᱡᱤᱱᱤᱥ ᱯᱟᱹᱛᱤ ᱥᱤᱞᱯᱚ ᱥᱟᱶᱛᱮ ᱡᱚᱭᱵᱚ ᱵᱟᱡᱟᱨ ᱴᱨᱟᱭᱤᱵᱥ ᱤᱱᱰᱤᱭᱟ ᱤ-ᱢᱟᱨᱠᱮᱴ ᱯᱞᱮᱥ ᱨᱮᱭᱟᱜ ᱫᱷᱤᱨᱤ ᱵᱤᱫ ᱥᱟᱹᱜᱩᱱ ᱠᱮᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱛᱢᱚᱱᱤᱨᱵᱷᱚᱨ ᱵᱷᱟᱨᱚᱛ ᱛᱮᱭᱟᱨ ᱨᱟᱠᱟᱵ ᱫᱤᱥᱟᱹ ᱠᱟᱛᱮ ᱜᱮ ᱦᱚᱞᱟ ᱵᱷᱟᱨᱪᱩᱭᱮᱞ ᱛᱟᱞᱟᱛᱮ ᱱᱚᱣᱟ ᱢᱟᱨᱠᱮᱴ ᱯᱞᱮᱥ ᱢᱮᱱᱫᱚ ᱵᱟᱡᱟᱨ ᱨᱮᱭᱟᱜ ᱵᱤᱫ ᱫᱷᱤᱨᱤ ᱮᱱᱠᱟᱛᱤᱨᱟᱜ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱨᱮ ᱟᱹᱫᱤᱵᱟᱹᱥᱤ ᱦᱚᱲ ᱠᱚᱣᱟᱜ ᱛᱤ ᱛᱮ ᱛᱮᱭᱟᱨ ᱡᱤᱱᱤᱥ ᱯᱟᱹᱛᱤ ᱩᱱᱩᱫᱩᱜ ᱥᱟᱶᱛᱮ ᱠᱤᱨᱤᱧ ᱟᱹᱠᱷᱨᱤᱧ ᱨᱮᱭᱟᱜ ᱥᱚᱡᱷᱮ ᱵᱮᱵᱚᱥᱛᱷᱟ ᱛᱟᱦᱮᱱᱟ᱾ ᱵᱤᱦᱟᱨ ᱵᱤᱫᱷᱟᱱᱥᱚᱵᱷᱟ ᱵᱟᱪᱷᱱᱟᱣ ᱞᱟᱹᱜᱤᱫ ᱛᱮ ᱵᱤᱨᱳᱫᱷᱤ ᱨᱟᱥᱴᱨᱤᱭᱚ ᱡᱚᱱᱚᱛᱟ ᱫᱚᱞ, ᱟᱨᱡᱮᱰᱤ ᱟᱨ ᱠᱚᱝᱜᱨᱮᱥ ᱢᱚᱦᱟᱡᱳᱴ ᱟᱥᱚᱱ ᱦᱟᱯᱟᱴᱤᱧ ᱨᱮᱠᱤᱱ ᱥᱚᱢᱡᱷᱚᱛᱟᱣ ᱟᱠᱟᱱᱟ᱾ ᱠᱚᱭᱮ ᱜᱟᱛᱟᱠ ᱫᱚᱞ ᱠᱚᱦᱚᱸ ᱱᱚᱣᱟ ᱢᱚᱦᱟᱡᱳᱴ ᱨᱮ ᱡᱟᱭᱜᱟ ᱠᱚ ᱧᱟᱢᱟ ᱢᱮᱱᱛᱮ ᱵᱟᱲᱟᱭ ᱧᱟᱢ ᱟᱠᱟᱱᱟ᱾ ᱜᱟᱯᱟ ᱟᱥᱚᱱ ᱦᱟᱯᱟᱴᱤᱧ ᱞᱟᱹᱭᱛᱮ ᱥᱟᱱᱟᱢ ᱞᱮᱠᱟᱱ ᱜᱚᱴᱟᱞ ᱠᱟᱛᱷᱟ ᱩᱪᱷᱟᱹᱱ ᱥᱚᱫᱚᱨᱚᱜᱼᱟ᱾ ᱱᱚᱛᱮ ᱮᱱᱰᱤᱮ ᱨᱮᱱ ᱜᱟᱛᱮ ᱫᱚᱞ ᱢᱩᱫᱽᱨᱮ ᱟᱥᱚᱱ ᱦᱟᱯᱟᱴᱤᱧ ᱞᱟᱹᱭᱛᱮ ᱜᱟᱯᱟᱞᱢᱟᱨᱟᱣ ᱦᱩᱭ ᱟᱠᱟᱱᱟ᱾ ᱠᱮᱱᱫᱨᱤᱭᱚ ᱢᱚᱱᱛᱨᱤ ᱨᱚᱵᱤ ᱥᱚᱝᱠᱚᱨ ᱯᱨᱚᱥᱟᱫᱽ ᱞᱟᱹᱭ ᱠᱟᱫᱟᱭ, ᱱᱚᱣᱟ ᱞᱟᱹᱭᱛᱮ ᱞᱚᱜᱚᱱ ᱢᱟᱪᱷᱟ ᱢᱤᱫ ᱢᱚᱛ ᱨᱮ ᱥᱮᱴᱮᱨ ᱜᱟᱱᱚᱜᱼᱟ ᱢᱮᱱᱛᱮ ᱟᱥ ᱮ ᱥᱚᱫᱚᱨ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱦᱩᱰᱤᱧ ᱜᱟᱭᱟᱱ ᱢᱟᱱᱣᱟ ᱦᱳ ᱢᱟᱱᱣᱟ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱟᱦ, ᱪᱮᱫ ᱪᱮᱦᱨᱟ ᱟᱴᱠᱟᱨᱚᱜ ᱠᱟᱱᱟ᱾ ᱦᱮᱢᱟᱞ ᱦᱚᱭ, ᱥᱟᱶᱛᱮ ᱠᱩᱦᱩ ᱪᱮᱬᱮᱭᱟᱜ ᱨᱟᱜ᱾ ᱟᱦᱟ, ᱢᱚᱱᱮ ᱡᱤᱣᱤ ᱨᱟᱣᱟᱞ ᱜᱚᱫ ᱮᱫᱟᱭ᱾ ᱫᱚᱜᱮᱧ ᱯᱮ, ᱦᱤᱡᱩᱜ ᱯᱮ ᱫᱮᱞᱟ ᱜᱚ, ᱦᱤᱡᱩᱜ ᱯᱮ᱾ ᱫᱚᱜᱮᱧ ᱯᱮ ᱜᱚ, ᱫᱚᱜᱮᱧ ᱯᱮ, ᱫᱮᱞᱟ ᱜᱚ, ᱦᱤᱡᱩᱜ ᱯᱮ, ᱚᱠᱚᱭ ᱚᱠᱟᱨᱮ ᱢᱮᱱᱟᱜ ᱯᱮᱭᱟ? ᱫᱮᱞᱟ ᱜᱚ, ᱫᱮᱞᱟ ᱜᱚ, ᱛᱟᱹᱭᱛᱚ, ᱦᱤᱡᱩᱜ ᱯᱮ᱾ ᱛᱟᱹᱭᱛᱚ᱾ ᱫᱮᱞᱟ, ᱦᱤᱡᱩᱜ ᱯᱮ, ᱚᱠᱚᱭ ᱦᱚᱦᱚᱭᱮᱫᱟ? ᱚᱠᱚᱭ ᱦᱚᱦᱚᱭᱮᱫᱟ? ᱫᱮᱞᱟ, ᱦᱤᱡᱩᱜ ᱯᱮ᱾ ᱪᱮᱫ ᱟᱱᱟᱴ ᱨᱮ ᱯᱟᱲᱟᱣ ᱟᱠᱟᱱ ᱛᱮ ᱫᱚᱜᱚᱜ ᱞᱟᱹᱜᱤᱫ ᱮ ᱦᱚᱦᱚᱭᱮᱫᱟ? ᱦᱟᱯᱮ ᱥᱮᱧ ᱧᱮᱞ ᱞᱮᱜᱮ᱾ ᱦᱮᱸ, ᱦᱮᱸ, ᱩᱱᱤ ᱛᱚ ᱢᱤᱫ ᱟᱭᱳ ᱦᱚᱲ ᱱᱚᱛᱮ ᱜᱮᱭ ᱫᱟᱹᱲ ᱟᱹᱜᱩᱭᱮᱫᱟ᱾ ᱦᱮᱸ, ᱦᱮᱸ, ᱨᱟᱠᱠᱷᱚᱥ ᱴᱷᱮᱱᱮ ᱠᱷᱩᱫᱟᱹᱣ ᱦᱚᱪᱚ ᱟᱠᱟᱱᱟ᱾ ᱨᱟᱠᱠᱷᱚᱥ ᱴᱷᱮᱱᱮ ᱠᱷᱩᱫᱟᱹᱣ ᱦᱚᱪᱚ ᱟᱠᱟᱱᱟ᱾ ᱫᱚᱜᱮᱧ ᱢᱮ ᱢᱟᱹᱱᱢᱤ, ᱫᱚᱜᱮᱧ ᱢᱮ᱾ ᱵᱟᱝᱠᱷᱟᱱ ᱱᱩᱭ ᱨᱟᱠᱠᱷᱚᱥ ᱫᱚᱭ ᱜᱚᱡ ᱜᱤᱰᱤᱧᱟ, ᱢᱟᱹᱱᱢᱤ, ᱜᱚᱡ ᱜᱤᱰᱤᱧᱟ᱾ ᱦᱩᱸᱥᱤᱭᱟᱨ! ᱟᱨ ᱢᱤᱫ ᱡᱟᱸᱜᱟ ᱡᱩᱫᱤᱢ ᱞᱟᱦᱟᱜᱼᱟ, ᱛᱚᱵᱮ ᱠᱷᱟᱱ ᱱᱚᱣᱟ ᱠᱟᱹᱯᱤ ᱧᱮᱞ ᱢᱮ᱾ ᱤᱧ ᱢᱟᱹᱱᱢᱤ ᱛᱟᱦᱮᱱ ᱛᱮ ᱱᱩᱭ ᱟᱭᱳ ᱦᱚᱲᱟᱜ ᱦᱚᱲᱢᱚ ᱨᱮ ᱛᱤᱢ ᱞᱟᱦᱟ ᱞᱮᱠᱷᱟᱱ᱾ ᱢᱟᱹᱱᱢᱤ? ᱳ, ᱛᱟᱦᱞᱮ ᱟᱢ ᱫᱚ ᱢᱟᱹᱱᱢᱤ? ᱦᱳᱭ᱾ ᱢᱩᱨᱩᱠ ᱢᱟᱹᱱᱢᱤ? ᱦᱳᱭ, ᱤᱧ ᱫᱚ ᱢᱟᱹᱱᱢᱤ᱾ ᱚᱠᱚᱭ ᱠᱟᱱᱟᱢ ᱟᱢ ᱫᱚ ᱟᱭᱳ? ᱤᱥ, ᱱᱩᱭ ᱨᱟᱠᱠᱷᱚᱥ ᱟᱡᱟᱜ ᱨᱟᱢᱟ ᱨᱟᱵᱩᱲᱛᱮ ᱦᱚᱲᱢᱚ ᱫᱚᱭ ᱢᱟᱭᱟᱢ ᱡᱤᱨᱟᱹ ᱡᱚᱨᱚ ᱟᱠᱟᱫ ᱛᱟᱢ ᱫᱚ᱾ ᱢᱟᱹᱱᱢᱤ? ᱦᱮᱸ? ᱟᱢ ᱫᱚ ᱢᱟᱹᱱᱢᱤ? ᱦᱳᱭ᱾ ᱤᱧᱤᱡ ᱞᱚᱠᱟᱦᱟᱨᱟ ᱢᱟᱹᱱᱢᱤ᱾ ᱟᱹᱰᱤ ᱫᱩᱠ ᱤᱧ ᱟᱴᱠᱟᱨ ᱮᱫᱟ, ᱢᱟᱹᱱᱢᱤ ᱦᱩᱭ ᱠᱟᱛᱮ ᱨᱮᱦᱚᱸ ᱵᱟᱢ ᱪᱤᱱᱦᱟᱹᱣ ᱫᱟᱲᱮᱭᱟᱹᱧ ᱠᱟᱱᱟ᱾ ᱤᱠᱟᱹᱧ ᱠᱚᱭ ᱠᱟᱱᱟ ᱟᱭᱳ, ᱩᱯᱨᱩᱢ ᱫᱚ ᱞᱟᱹᱭ ᱛᱟᱢ᱾ ᱤᱧ ᱫᱚ ᱯᱚᱨᱤᱵᱮᱥ᱾ ᱤᱧᱟᱜ ᱦᱮᱢ ᱦᱚᱵᱚᱨ ᱨᱮᱜᱮ ᱛᱚ ᱢᱟᱹᱱᱢᱤ ᱫᱚ ᱡᱤᱭᱚᱱ ᱠᱚ ᱠᱷᱟᱸᱰᱟᱣ ᱮᱫᱟ᱾ ᱯᱚᱨᱤᱵᱮᱥ? ᱜᱚᱸᱰ ᱟᱛᱟᱝ ᱛᱤᱧ ᱢᱮ ᱟᱭᱳ, ᱵᱟᱹᱧ ᱪᱤᱱᱦᱟᱹᱣ ᱫᱟᱲᱮ ᱠᱟᱣᱟᱫ ᱢᱮᱭᱟ᱾ ᱚᱱᱟ ᱛᱮᱜᱮ ᱛᱚ ᱤᱧᱟᱜ ᱫᱩᱠ ᱫᱚ᱾ ᱢᱟᱹᱱᱢᱤ ᱠᱚ ᱤᱧᱟᱜ ᱦᱮᱢ ᱦᱚᱵᱚᱨ ᱨᱮ ᱛᱟᱦᱮᱸ ᱠᱟᱛᱮ ᱤᱧ ᱥᱟᱶ ᱠᱷᱤᱞᱰᱩ ᱠᱷᱤᱞᱰᱩ ᱛᱮ ᱡᱤᱭᱚᱱ ᱠᱚ ᱠᱷᱟᱸᱰᱟᱣ ᱮᱫᱟ, ᱮᱱᱛᱮ ᱨᱮᱦᱚᱸ ᱢᱟᱹᱱᱢᱤ ᱵᱟᱝ ᱠᱚ ᱪᱤᱱᱦᱟᱹᱣ ᱫᱟᱲᱮᱭᱟᱹᱧ ᱠᱟᱱᱟ᱾ ᱟᱞᱚᱢ ᱠᱟᱹᱦᱤᱥᱚᱜᱼᱟ ᱟᱭᱳ᱾ ᱢᱮᱱᱠᱷᱟᱱ ᱱᱩᱭ ᱨᱟᱠᱠᱷᱚᱥ ᱫᱚ ᱚᱠᱚᱭ? ᱟᱨ ᱪᱮᱫᱟᱜ ᱜᱮ ᱵᱟᱝ ᱮ ᱞᱟᱜᱟ ᱟᱹᱜᱩ ᱟᱠᱟᱫ ᱢᱮᱭᱟ? ᱤᱧ ᱫᱚ ᱨᱟᱠᱠᱷᱚᱥ, ᱤᱧ ᱫᱚ ᱵᱤᱥ᱾ ᱤᱧᱟᱜ ᱧᱩᱛᱩᱢ ᱫᱚ ᱦᱩᱭᱩᱜ ᱠᱟᱱᱟ ᱫᱩᱥᱚᱱ᱾ ᱫᱩᱥᱚᱱ? ᱦᱳᱭ, ᱫᱩᱥᱚᱱ᱾ ᱱᱩᱭ ᱡᱟᱦᱟᱸᱭ ᱟᱭᱳ ᱦᱚᱲ, ᱟᱭᱳ ᱦᱚᱲ ᱢᱮᱱᱛᱮᱢ ᱦᱚᱦᱚᱣᱟᱭ ᱠᱟᱱᱟ, ᱱᱩᱭ ᱯᱚᱨᱤᱵᱮᱥ ᱩᱡᱟᱹᱲ ᱜᱮ ᱤᱧᱟᱜ ᱠᱟᱹᱢᱤ᱾ ᱛᱚᱵᱮ ᱦᱳᱭ, ᱟᱢ ᱢᱟᱹᱱᱢᱤ ᱴᱷᱮᱱ ᱫᱚ ᱨᱤᱱᱤᱧ ᱛᱟᱦᱮᱱᱟ, ᱪᱮᱫᱟᱜ ᱥᱮ ᱱᱩᱭ ᱯᱚᱨᱤᱵᱮᱥ ᱵᱚᱰᱮ ᱫᱟᱜ ᱞᱮᱠᱟ ᱜᱷᱟᱱᱴᱟ ᱨᱮᱱᱟᱜ ᱫᱟᱣ ᱫᱚ ᱟᱢ ᱜᱮᱢ ᱤᱢᱟᱹᱧ ᱠᱟᱱᱟ᱾ ᱦᱮᱸ᱾ ᱪᱮᱫ ᱠᱟᱛᱷᱟᱢ ᱢᱮᱱ ᱠᱮᱫᱟ? ᱫᱟᱣ ᱫᱚ ᱤᱧᱤᱧ ᱮᱢᱟᱢ ᱠᱟᱱᱟ? ᱢᱩᱨᱩᱠ ᱢᱟᱹᱱᱢᱤ᱾ ᱵᱟᱲᱜᱮ ᱫᱚ ᱵᱟᱝ ᱮᱴᱮᱫ ᱞᱮᱠᱷᱟᱱ ᱢᱮᱨᱚᱢ ᱫᱚᱠᱚ ᱵᱚᱞᱚᱱ ᱜᱮᱭᱟ᱾ ᱵᱟᱹᱧ ᱵᱩᱡᱽ ᱫᱟᱲᱮᱭᱟᱫᱟ᱾ ᱢᱟᱹᱱᱢᱤ? ᱦᱮᱸ? ᱱᱩᱭ ᱨᱟᱠᱠᱷᱚᱥ ᱫᱩᱥᱚᱱ ᱫᱚ ᱡᱚᱛᱷᱟᱛ ᱠᱟᱛᱷᱟ ᱜᱮᱭ ᱞᱟᱹᱭ ᱮᱫᱟ᱾ ᱟᱭᱳ, ᱟᱢ ᱦᱚᱸ ᱫᱩᱥᱚᱱ ᱥᱮᱫ ᱜᱮᱢ ᱠᱟᱛᱷᱟᱭᱮᱫᱟ ᱪᱮᱫᱟᱜ? ᱥᱟᱹᱨᱤ ᱠᱟᱛᱷᱟ ᱫᱚ ᱚᱦᱚᱢ ᱪᱩᱠᱩ ᱫᱚᱦᱚ ᱠᱮᱭᱟ ᱢᱟᱹᱱᱢᱤ᱾ ᱡᱟᱦᱟᱸᱭᱟᱜ ᱦᱮᱢ ᱦᱚᱵᱚᱨ ᱨᱮ ᱡᱤᱭᱚᱱ ᱞᱟᱹᱣᱠᱟᱹ ᱯᱮ ᱞᱟᱦᱟ ᱤᱫᱤᱭᱮᱫᱟ, ᱩᱱᱤ ᱨᱤᱞᱟᱹᱢᱟᱞᱟ ᱫᱚᱦᱚ ᱨᱮᱱᱟᱜ ᱫᱟᱲᱮ ᱵᱟᱹᱱᱩᱜ ᱛᱟᱯᱮᱭᱟ, ᱦᱮᱸ? ᱪᱮᱫ ᱮᱢ ᱞᱟᱹᱭ ᱠᱮᱫᱟ? ᱫᱟᱲᱮ ᱵᱟᱹᱱᱩᱜ ᱛᱟᱞᱮᱭᱟ? ᱧᱮᱞᱟᱢ ᱱᱟᱜ ᱠᱷᱟᱱ᱾ ᱨᱟᱹᱜᱤ ᱞᱮᱱᱠᱷᱟᱱ ᱵᱟᱝ ᱜᱟᱱᱚᱜᱼᱟ ᱢᱟᱹᱱᱢᱤ, ᱤᱧᱟᱜ ᱠᱟᱛᱷᱟ ᱟᱸᱡᱚᱢ ᱢᱮ᱾ ᱢᱟ ᱞᱟᱹᱭ ᱢᱮ ᱟᱭᱳ᱾ ᱟᱯᱮ ᱢᱟᱹᱱᱢᱤ ᱵᱤᱜᱽᱜᱟᱱ ᱥᱮᱫ ᱛᱮ, ᱥᱚᱥᱱᱚᱜ ᱥᱮᱫ ᱛᱮᱯᱮ ᱞᱟᱦᱟᱜ ᱠᱟᱱᱟ, ᱢᱮᱱᱠᱷᱟᱱ ᱵᱟᱝ ᱯᱮ ᱵᱩᱡᱽ ᱫᱟᱲᱮᱭᱟᱜ ᱠᱟᱱᱟ ᱤᱧᱟᱜ ᱦᱚᱲᱢᱚ ᱱᱩᱭ ᱫᱩᱥᱚᱱ ᱧᱩᱛᱩᱢᱟᱱ ᱨᱟᱠᱠᱷᱚᱥ ᱴᱷᱮᱱ ᱫᱚ ᱛᱤᱱᱟᱹᱜ ᱯᱮ ᱠᱷᱟᱵᱞᱟᱣ ᱦᱚᱪᱚᱭᱟ? ᱢᱩᱨᱩᱠ ᱢᱟᱹᱱᱢᱤ᱾ ᱛᱷᱤᱨᱚᱜ ᱢᱮ ᱫᱩᱥᱚᱱ᱾ ᱟᱭᱳ, ᱯᱩᱥᱴᱟᱹᱣ ᱥᱟᱺᱦᱤᱡ ᱞᱟᱹᱭ ᱢᱮ, ᱵᱟᱹᱧ ᱵᱩᱡᱽ ᱫᱟᱲᱮᱭᱟᱜ ᱠᱟᱱᱟ᱾ ᱤᱧᱟᱹᱜ ᱦᱚᱲᱢᱚ ᱫᱚ ᱯᱮᱭᱟ ᱡᱤᱱᱤᱥ ᱛᱮ ᱛᱮᱭᱟᱨ ᱢᱮᱱᱟᱜᱼᱟ᱾ ᱢᱤᱫ ᱫᱚ ᱫᱟᱜ, ᱫᱚᱥᱟᱨ ᱫᱚ ᱦᱚᱭ, ᱛᱮᱥᱟᱨ ᱫᱚ ᱥᱟᱰᱮ᱾ ᱟᱨ ᱫᱟᱨᱮ ᱱᱟᱹᱲᱤ ᱥᱮ ᱯᱨᱚᱠᱨᱤᱛᱤ ᱫᱚ ᱤᱧᱟᱹᱜ ᱡᱤᱣᱤ᱾ ᱢᱮᱱᱠᱷᱟᱱ ᱟᱭᱳ, ᱵᱟᱹᱧ ᱵᱩᱡᱽ ᱫᱟᱲᱮᱭᱟᱜ ᱠᱟᱱᱟ, ᱱᱩᱭ ᱫᱩᱥᱚᱱ ᱴᱷᱮᱱ ᱫᱚ ᱪᱮᱫ ᱞᱮᱠᱟ ᱠᱟᱛᱮ ᱞᱮ ᱠᱷᱟᱵᱞᱟᱣ ᱦᱚᱪᱚᱭᱮᱫ ᱢᱮᱭᱟ? ᱢᱩᱨᱩᱠ ᱢᱟᱹᱱᱢᱤ, ᱟᱯᱮᱭᱟᱜ ᱵᱩᱡᱷᱟᱹᱣ ᱫᱟᱲᱮ ᱛᱤᱱᱟᱹᱜ ᱜᱮ ᱵᱟᱝ ᱛᱟᱦᱮᱱᱟ, ᱩᱱᱟᱹᱜ ᱜᱮ ᱤᱧᱟᱹᱜ ᱞᱟᱵᱷ᱾ ᱱᱩᱭ ᱯᱚᱨᱤᱵᱮᱥ ᱫᱚᱧ ᱠᱷᱟᱵᱞᱟᱣ ᱢᱩᱪᱟᱹᱫᱮ ᱜᱮᱭᱟ᱾ ᱵᱟᱧᱪᱟᱣᱤᱧ ᱢᱮ ᱢᱟᱹᱱᱢᱤ, ᱱᱩᱭ ᱫᱩᱥᱚᱱ ᱴᱷᱮᱱ ᱠᱷᱚᱱ ᱵᱟᱧᱪᱟᱣᱤᱧ ᱢᱮ᱾ ᱟᱢ ᱜᱮᱢ ᱵᱟᱧᱪᱟᱣ ᱫᱟᱲᱮᱭᱟᱹᱧᱟ, ᱪᱮᱫᱟᱜ ᱥᱮ ᱤᱧ ᱜᱚᱡ ᱦᱚᱪᱚᱭ ᱨᱮᱱᱟᱜ ᱫᱟᱣ ᱫᱚ ᱟᱢ ᱜᱮᱢ ᱮᱢᱟᱭ ᱠᱟᱱᱟ᱾ ᱯᱚᱨᱤᱵᱮᱥ ᱟᱭᱳ, ᱟᱞᱚᱢ ᱵᱚᱛᱚᱨᱚᱜᱼᱟ᱾ ᱟᱢ ᱫᱚ ᱢᱤᱫ ᱪᱷᱚᱴ ᱞᱟᱹᱭᱟᱹᱧ ᱢᱮᱥᱮ, ᱪᱮᱫ ᱞᱮᱠᱟ ᱠᱟᱛᱮ ᱱᱩᱭ ᱫᱩᱥᱚᱱ ᱟᱞᱮ ᱫᱟᱣ ᱞᱮ ᱮᱢᱟᱭ ᱠᱟᱱᱟ? ᱚᱱᱟ ᱛᱟᱭᱚᱢ ᱢᱤᱫ ᱪᱷᱚᱴᱤᱧ ᱧᱮᱞᱮᱭᱟ᱾ ᱢᱟᱹᱱᱢᱤ, ᱦᱮᱸ? ᱚᱱᱮ ᱢᱟ ᱧᱮᱞ ᱢᱮ᱾ ᱫᱟᱜ ᱡᱟᱹᱯᱩᱫ ᱫᱤᱱ ᱢᱟᱹᱱᱢᱤ ᱪᱮᱫ ᱪᱮᱦᱨᱟ ᱦᱩᱲᱩ ᱠᱚ ᱨᱚᱦᱚᱭᱮᱫᱟ, ᱟᱱᱟᱡ ᱠᱚᱠᱚ ᱪᱟᱥ ᱮᱫᱟ᱾ ᱥᱟᱹᱨᱤᱜᱮ ᱟᱹᱰᱤ ᱱᱟᱯᱟᱭ᱾ ᱟᱨᱦᱚᱸ ᱚᱱᱮ ᱪᱮᱫ ᱮᱢ ᱧᱮᱞ ᱮᱫᱟ? ᱦᱩᱲᱩ ᱨᱮ, ᱟᱱᱟᱡ ᱨᱮ, ᱚᱱᱟ ᱫᱚ ᱪᱮᱫ ᱠᱚ ᱮᱨᱟᱜ ᱠᱟᱱᱟ? ᱤᱧᱟᱜ ᱰᱟᱦᱟᱨ ᱠᱚ ᱛᱮᱭᱟᱨ ᱮᱫᱟ᱾ ᱡᱟᱹᱥᱛᱤ ᱯᱷᱚᱞᱚᱱ ᱧᱟᱢ ᱟᱥᱛᱮ ᱢᱟᱹᱱᱢᱤ ᱟᱵᱟᱫ ᱨᱮ ᱨᱟᱥᱟᱭᱚᱱᱤᱠ ᱥᱚᱨ ᱠᱚ ᱮᱢᱟᱜ ᱠᱟᱱᱟ᱾ ᱱᱚᱣᱟ ᱜᱮᱛᱚ ᱥᱚᱥᱱᱚᱜ ᱨᱮᱱᱟᱜ ᱠᱟᱹᱢᱤ᱾ ᱥᱚᱥᱱᱚᱜ? ᱢᱩᱨᱩᱠ ᱢᱟᱹᱱᱢᱤ, ᱚᱱᱟ ᱨᱟᱥᱟᱭᱚᱱᱤᱠ ᱥᱟᱨ ᱛᱟᱞᱟ ᱛᱮᱜᱮ ᱤᱧ ᱦᱟᱥᱟ ᱨᱮᱱᱟᱜ ᱯᱟᱹᱛᱟᱹᱲᱤᱧ ᱫᱷᱟᱥᱠᱟᱣ ᱮᱫᱟ᱾ ᱫᱟᱜ ᱨᱮ ᱵᱤᱥᱤᱧ ᱪᱷᱩᱲᱭᱟᱹᱣ ᱮᱫᱟ᱾ ᱚᱱᱟ ᱦᱟᱥᱟ ᱨᱮᱱᱟᱜ ᱯᱷᱚᱞᱚᱱ ᱡᱚᱢ ᱠᱟᱛᱮ, ᱚᱱᱟ ᱫᱟᱜ ᱧᱩ ᱠᱟᱛᱮ ᱜᱮᱛᱚ ᱟᱯᱮ ᱢᱟᱹᱱᱢᱤ ᱱᱟᱱᱟ ᱦᱩᱱᱟᱹᱨ ᱟᱡᱟᱨ ᱨᱤᱧ ᱯᱟᱲᱟᱣᱮᱫ ᱯᱮᱭᱟ, ᱦᱮᱸ? ᱦᱳᱭ ᱢᱟᱹᱱᱢᱤ ᱦᱳᱭ, ᱤᱧ ᱢᱟᱯᱮ ᱵᱟᱹᱲᱤᱡ ᱤᱧ ᱠᱟᱱ ᱜᱮ, ᱚᱱᱟ ᱥᱟᱶᱛᱮ ᱟᱯᱮᱭᱟᱜ ᱦᱚᱸᱯᱮ ᱠᱷᱚᱛᱤᱭᱮᱫᱟ᱾ ᱮᱢᱚᱱ ᱪᱮᱫ ᱟᱯᱮᱨᱮᱱ ᱛᱟᱭᱚᱢ ᱫᱟᱨᱟᱢ ᱯᱚᱯᱚᱝᱲᱟ ᱠᱚᱠᱚ ᱨᱩᱫᱤ ᱵᱚᱨᱚᱡ ᱫᱟᱲᱮᱭᱟᱜᱼᱟ᱾ ᱪᱮᱫ ᱠᱟᱛᱷᱟᱢ ᱞᱟᱹᱭ ᱮᱫᱟ ᱟᱭᱳ? ᱢᱩᱨᱩᱠ ᱢᱟᱹᱱᱢᱤ᱾ ᱢᱟᱹᱱᱢᱤ, ᱛᱚᱵᱮ ᱢᱟ ᱟᱸᱡᱚᱢ ᱢᱮ᱾ ᱦᱮᱸ, ᱱᱚᱣᱟ ᱫᱚ ᱠᱟᱹᱨᱠᱷᱟᱱᱟ ᱨᱮᱱᱟᱜ ᱵᱷᱚᱸ ᱥᱟᱰᱮ᱾ ᱡᱚᱛᱷᱟᱛ ᱜᱮᱢ ᱞᱟᱹᱭ ᱟᱠᱟᱫᱟ᱾ ᱚᱱᱟ ᱠᱟᱹᱨᱠᱷᱟᱱᱟ ᱨᱮᱱᱟᱜ ᱥᱮᱭᱟ ᱫᱟᱜ ᱱᱟᱹᱭ ᱨᱮ, ᱜᱟᱰᱟ ᱨᱮ ᱟᱹᱛᱩ ᱢᱮᱥᱟᱜ ᱠᱟᱱᱟ ᱟᱨ ᱢᱟᱹᱱᱢᱤ ᱚᱱᱟ ᱫᱟᱜ ᱯᱮ ᱵᱮᱣᱦᱟᱨ ᱮᱫᱟ᱾ ᱢᱟᱹᱱᱢᱤ ᱜᱮ ᱢᱟᱹᱱᱢᱤ ᱫᱷᱟᱥᱠᱟᱣ ᱨᱮᱱᱟᱜ ᱫᱟᱣ ᱫᱚᱯᱮ ᱤᱢᱟᱹᱧ ᱠᱟᱱᱟ, ᱦᱟᱸ? ᱤᱥ, ᱥᱟᱹᱨᱤ ᱜᱮᱛᱚ᱾ ᱚᱱᱮ ᱢᱟ ᱟᱨᱦᱚᱸ ᱧᱮᱞ ᱢᱮ᱾ ᱪᱮᱫ ᱮᱢ ᱧᱮᱞ ᱮᱫᱟ? ᱫᱷᱩᱣᱟᱹ, ᱫᱚᱝᱜᱚᱭ ᱫᱚᱝᱜᱚᱭ ᱫᱷᱩᱣᱟᱹ᱾ ᱦᱳᱭ, ᱚᱱᱟ ᱦᱮᱸᱫᱮ ᱫᱷᱩᱣᱟᱹ ᱫᱚ ᱠᱟᱹᱨᱠᱷᱟᱱᱟ ᱠᱷᱚᱱ ᱩᱰᱩᱠᱚᱜ ᱠᱟᱱᱟ᱾ ᱟᱨ ᱚᱱᱮ ᱚᱱᱟ ᱫᱷᱩᱣᱟᱹ ᱫᱚ ᱵᱟᱥ ᱴᱨᱟᱠ ᱠᱷᱚᱱ ᱩᱰᱩᱠᱚᱜ ᱠᱟᱱᱟ᱾ ᱢᱮᱱᱠᱷᱟᱱ ᱱᱚᱣᱟ ᱜᱮᱛᱚ ᱟᱞᱮᱭᱟᱜ ᱵᱤᱜᱽᱜᱟᱱ ᱨᱮᱱᱟᱜ ᱞᱟᱦᱟᱱᱛᱤ᱾ ᱞᱟᱦᱟᱱᱛᱤ? ᱦᱮᱸ? ᱢᱩᱨᱩᱠ ᱢᱟᱹᱱᱢᱤ, ᱚᱱᱟ ᱫᱷᱩᱣᱟᱹ ᱜᱮ ᱜᱩᱨᱞᱟᱹᱣ ᱜᱩᱨᱞᱟᱹᱣ ᱛᱮ ᱦᱚᱭ ᱨᱮ ᱢᱮᱥᱟᱜ ᱠᱟᱱᱛᱮ ᱯᱚᱨᱤᱵᱮᱥ ᱫᱚᱧ ᱠᱷᱟᱵᱞᱟᱣ ᱮᱫᱟ᱾ ᱦᱮᱸ᱾ ᱵᱤᱥ ᱫᱷᱩᱣᱟᱹ ᱛᱮ ᱟᱫᱢᱟᱫᱟᱣ ᱜᱤᱧ ᱟᱴᱠᱟᱨ ᱜᱚᱫᱟ᱾ ᱥᱟᱵᱟᱥ ᱢᱟᱹᱱᱢᱤ᱾ ᱯᱚᱨᱤᱵᱮᱥᱟᱜ ᱦᱚᱲᱢᱚ ᱠᱷᱟᱵᱞᱟᱣ ᱨᱮᱱᱟᱜ ᱫᱟᱣ ᱫᱚ ᱱᱟᱯᱟᱭ ᱜᱮᱯᱮ ᱤᱢᱟᱹᱧ ᱠᱟᱱᱟ᱾ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱚᱱᱟ ᱫᱷᱩᱣᱟᱹ ᱛᱟᱞᱟᱛᱮ ᱫᱩᱥᱚᱱ ᱢᱟ ᱤᱧᱟᱹᱜ ᱦᱚᱲᱢᱚᱭ ᱠᱷᱟᱵᱞᱟᱣᱮᱫ ᱜᱮ, ᱥᱟᱶ ᱥᱟᱶᱛᱮ ᱟᱯᱮᱭᱟᱜ ᱥᱟᱦᱮᱫ ᱨᱮ ᱵᱚᱞᱚ ᱠᱟᱛᱮ ᱟᱭᱢᱟ ᱞᱮᱠᱟᱱ ᱟᱡᱟᱨ ᱛᱟᱞᱟᱛᱮ ᱟᱯᱮ ᱢᱟᱹᱱᱢᱤᱭᱟᱜ ᱠᱷᱚᱛᱤ ᱦᱩᱭᱩᱜ ᱠᱟᱱᱟ᱾ ᱥᱟᱵᱟᱥ ᱵᱤᱜᱽᱜᱟᱱ, ᱥᱟᱵᱟᱥ ᱥᱚᱥᱱᱚᱜ᱾ ᱯᱚᱨᱤᱵᱮᱥ ᱠᱷᱟᱵᱞᱟᱣ ᱨᱮᱱᱟᱜ ᱫᱟᱣ ᱫᱚ ᱱᱚᱝᱠᱟ ᱜᱤᱧ ᱧᱟᱢ ᱤᱫᱤ ᱢᱟ᱾ ᱵᱟᱝᱟ ᱟᱭᱳ, ᱵᱟᱝ᱾ ᱱᱚᱝᱠᱟ ᱠᱟᱛᱮ ᱱᱩᱭ ᱫᱩᱥᱚᱱ ᱴᱷᱮᱱ ᱟᱢ ᱫᱚ ᱵᱟᱝᱞᱮ ᱠᱷᱟᱵᱞᱟᱣ ᱦᱚᱪᱚ ᱢᱮᱭᱟ᱾ ᱤᱥ, ᱢᱟᱹᱱᱢᱤ ᱦᱩᱭ ᱠᱟᱛᱮ ᱢᱟᱹᱱᱢᱤᱭᱟᱜ ᱜᱮᱞᱮ ᱠᱷᱚᱛᱤᱭᱮᱫᱟ᱾ ᱢᱟᱹᱱᱢᱤ? ᱦᱮᱸ? ᱛᱚᱵᱮ ᱢᱟ ᱟᱸᱡᱚᱢ ᱢᱮ᱾ ᱚᱠᱚᱭ ᱪᱚ ᱡᱳᱨ ᱡᱳᱨ ᱛᱮ ᱢᱟᱭᱤᱠ ᱠᱚ ᱪᱟᱞᱟᱣ ᱮᱫᱟ᱾ ᱢᱟ ᱟᱨᱦᱚᱸ ᱧᱮᱞ ᱢᱮ᱾ ᱱᱩᱱᱟᱹᱜ ᱡᱳᱨ ᱛᱮ ᱢᱟᱭᱤᱠ ᱪᱟᱞᱟᱣ ᱠᱟᱛᱮ ᱯᱮ ᱨᱟᱹᱥᱠᱟᱹᱭᱮᱫᱟ, ᱢᱮᱱᱠᱷᱟᱱ ᱢᱟᱹᱱᱢᱤᱭᱟᱜ ᱞᱩᱛᱩᱨ ᱨᱮ ᱟᱸᱡᱚᱢ ᱨᱮᱱᱟᱜ ᱡᱟᱦᱟᱸ ᱥᱟᱵᱷᱟᱵᱤᱠ ᱫᱟᱲᱮ, ᱚᱱᱟ ᱠᱷᱚᱱ ᱦᱚᱸ ᱡᱟᱹᱥᱛᱤ ᱡᱳᱨ ᱛᱮ ᱢᱟᱭᱤᱠ ᱯᱮ ᱥᱟᱰᱮ ᱦᱚᱪᱚᱭᱮᱫᱟ᱾ ᱟᱨ ᱱᱚᱝᱠᱟ ᱠᱟᱛᱮ ᱜᱮ ᱯᱚᱨᱤᱵᱮᱥᱟᱜ ᱦᱚᱲᱢᱚ ᱠᱷᱟᱵᱞᱟᱣ ᱨᱮᱱᱟᱜ ᱫᱟᱣ ᱫᱚᱯᱮ ᱤᱢᱟᱹᱧ ᱠᱟᱱᱟ, ᱦᱟᱸ? ᱢᱟᱹᱱᱢᱤ, ᱫᱩᱥᱚᱱ ᱫᱚ ᱥᱟᱹᱨᱤ ᱠᱟᱛᱷᱟ ᱜᱮᱭ ᱞᱟᱹᱭ ᱟᱠᱟᱫᱟ᱾ ᱱᱚᱝᱠᱟ ᱠᱟᱛᱮ ᱜᱮ ᱤᱧᱟᱹᱜ ᱦᱚᱲᱢᱚ ᱯᱮ ᱠᱷᱟᱵᱞᱟᱣ ᱦᱚᱪᱚᱭᱮᱫᱟ ᱟᱨ ᱟᱯᱮᱭᱟᱜ ᱦᱚᱸᱯᱮ ᱠᱷᱚᱛᱤᱭᱮᱫᱟ᱾ ᱢᱮᱱᱠᱷᱟᱱ ᱱᱚᱣᱟ ᱜᱮᱛᱚ 21 ᱥᱚᱛᱟᱵᱫᱤ ᱨᱮ ᱯᱟᱹᱣᱲᱤ ᱫᱚᱦᱚ ᱨᱮᱱᱟᱜ ᱪᱤᱱᱦᱟᱹᱯ᱾ ᱪᱤᱱᱦᱟᱹᱯ? ᱦᱮᱸ? ᱱᱚᱝᱠᱟᱱ ᱞᱩᱛᱩᱨ ᱫᱟᱞᱫᱟᱞᱟᱣ ᱥᱟᱰᱮ ᱛᱮ ᱢᱟᱹᱱᱢᱤᱭᱟᱜ ᱦᱚᱲᱢᱚ ᱨᱮ ᱟᱭᱢᱟ ᱞᱮᱠᱟᱱ ᱟᱡᱟᱨ ᱥᱤᱨᱡᱟᱹᱜᱼᱟ, ᱢᱟᱹᱱᱢᱤ ᱡᱤᱭᱚᱱ ᱢᱩᱪᱟᱹᱫᱚᱜᱼᱟ᱾ ᱵᱟᱝ, ᱵᱟᱝ, ᱱᱚᱝᱠᱟ ᱠᱟᱛᱮᱫ ᱢᱟᱹᱱᱢᱤ ᱵᱟᱝᱞᱮ ᱢᱩᱪᱟᱹᱫᱚᱜᱼᱟ᱾ ᱥᱚᱥᱱᱚᱜ ᱥᱟᱶ ᱜᱟᱛᱮ ᱠᱟᱛᱮᱫ ᱞᱟᱦᱟᱜ ᱦᱩᱭᱩᱜ ᱛᱟᱞᱮᱭᱟ᱾ ᱳᱦ, ᱦᱟᱭ ᱨᱮ ᱢᱟᱹᱱᱢᱤ, ᱥᱚᱥᱱᱚᱜ ᱛᱚ ᱟᱯᱮ ᱜᱮᱯᱮ ᱛᱮᱭᱟᱨ ᱮᱫᱟ᱾ ᱟᱯᱮ ᱛᱮᱜᱮ ᱟᱯᱮᱭᱟᱜ ᱥᱟᱨᱟ ᱯᱮ ᱛᱮᱭᱟᱨ ᱮᱫᱟ᱾ ᱱᱚᱰᱮ ᱜᱮ ᱤᱧᱟᱹᱜ ᱡᱤᱛᱠᱟᱹᱨ᱾ ᱟᱸᱡᱚᱢ ᱢᱮ ᱢᱟᱹᱱᱢᱤ, ᱤᱧᱟᱹᱜ ᱦᱚᱲᱢᱚ ᱜᱮ ᱡᱩᱫᱤ ᱱᱩᱭ ᱫᱩᱥᱚᱱᱮ ᱠᱷᱟᱵᱞᱟᱣ ᱪᱟᱵᱟᱭᱟ, ᱛᱚᱵᱮ ᱠᱷᱟᱱ ᱪᱮᱫ ᱞᱮᱠᱟ ᱠᱟᱛᱮ ᱤᱧᱟᱹᱜ ᱦᱮᱢ ᱦᱚᱵᱚᱨ ᱨᱮᱫᱚᱧ ᱡᱤᱭᱟᱹᱣ ᱫᱚᱦᱚ ᱯᱮᱭᱟ? ᱤᱧ ᱨᱤᱞᱟᱹᱢᱟᱞᱟᱧ ᱛᱟᱦᱮᱸ ᱞᱮᱱ ᱮᱱᱟᱜ ᱜᱮ ᱟᱯᱮ ᱨᱤᱞᱟᱹᱢᱟᱞᱟ ᱥᱟᱺᱦᱤᱡ ᱵᱟᱧᱪᱟᱣ ᱯᱮ ᱛᱟᱦᱮᱸ ᱫᱟᱲᱮᱭᱟᱜᱼᱟ᱾ ᱟᱹᱰᱤ ᱜᱚᱱᱚᱝᱟᱱ ᱠᱟᱛᱷᱟᱢ ᱞᱟᱹᱭ ᱠᱮᱫᱟ ᱟᱭᱳ᱾ ᱟᱢ ᱨᱤᱞᱟᱹᱢᱟᱞᱟᱢ ᱛᱟᱦᱮᱱ ᱨᱮ ᱟᱞᱮ ᱢᱟᱹᱱᱢᱤ ᱨᱤᱞᱟᱹᱢᱟᱞᱟ ᱞᱮ ᱛᱟᱦᱮᱸ ᱫᱟᱲᱮᱭᱟᱜᱼᱟ᱾ ᱟᱢ ᱨᱤᱞᱟᱹᱢᱟᱞᱟ ᱥᱟᱺᱦᱤᱡ ᱫᱚᱦᱚ ᱛᱮᱜᱮ ᱦᱩᱭᱩᱜ ᱛᱟᱞᱮᱭᱟ᱾ ᱢᱩᱨᱩᱠ ᱢᱟᱹᱱᱢᱤ᱾ ᱫᱩᱥᱚᱱ, ᱟᱢᱟᱜ ᱵᱤᱥ ᱰᱟᱴᱟ ᱫᱚᱞᱮ ᱨᱟᱹᱯᱩᱫ ᱜᱮᱭᱟ᱾ ᱢᱟᱹᱱᱢᱤ, ᱢᱟ ᱟᱨᱦᱚᱸ ᱧᱮᱞ ᱢᱮ᱾ ᱪᱮᱫ ᱮᱢ ᱧᱮᱞ ᱮᱫᱟ? ᱢᱤᱫᱴᱟᱝ ᱢᱟᱹᱱᱢᱤ ᱫᱟᱨᱮᱭ ᱢᱟᱜ ᱮᱫᱟ᱾ ᱱᱚᱝᱠᱟ ᱠᱟᱛᱮ ᱜᱮ ᱵᱤᱨ ᱫᱚᱯᱮ ᱩᱡᱟᱹᱲ ᱤᱫᱤᱭᱮᱫᱟ᱾ ᱤᱧ ᱡᱤᱭᱟᱹᱣ ᱫᱚᱦᱚ ᱨᱮᱱᱟᱜ ᱰᱟᱦᱟᱨ ᱛᱮᱭᱟᱨᱚᱜ ᱠᱟᱱᱟ᱾ ᱢᱮᱱᱠᱷᱟᱱ ᱱᱚᱣᱟ ᱜᱮᱛᱚ ᱢᱟᱹᱱᱢᱤᱭᱟᱜ ᱥᱚᱥᱱᱚᱜ᱾ ᱥᱚᱥᱱᱚᱜ ᱧᱩᱛᱩᱢ ᱛᱮ ᱤᱧ ᱯᱮ ᱜᱚᱡᱮᱧ ᱠᱟᱱᱟ᱾ ᱟᱯᱮᱭᱟᱜ ᱢᱩᱪᱟᱹᱫ ᱰᱟᱦᱟᱨ ᱦᱚᱸᱯᱮ ᱛᱮᱭᱟᱨ ᱡᱚᱝ ᱠᱟᱱᱟ᱾ ᱚᱱᱟ ᱫᱚ ᱚᱠᱟ ᱞᱮᱠᱟ? ᱫᱟᱨᱮ ᱛᱟᱦᱮᱸ ᱞᱮᱱ ᱨᱮ ᱤᱧ ᱦᱚᱧ ᱵᱟᱧᱪᱟᱜᱼᱟ, ᱤᱧᱤᱧ ᱵᱟᱧᱪᱟᱣ ᱞᱮᱱ ᱨᱮ ᱟᱯᱮ ᱯᱮ ᱵᱟᱧᱪᱟᱜᱼᱟ᱾ ᱚᱱᱟ ᱫᱚ ᱚᱠᱟ ᱞᱮᱠᱟ ᱟᱭᱳ? ᱯᱩᱥᱴᱟᱹᱣ ᱥᱟᱺᱦᱤᱡ ᱞᱟᱹᱭ ᱢᱮ᱾ ᱢᱩᱨᱩᱠ ᱢᱟᱹᱱᱢᱤ, ᱥᱚᱥᱱᱚᱜ ᱯᱮ ᱞᱟᱦᱟᱭᱮᱫᱟ, ᱵᱤᱜᱽᱜᱟᱱ ᱯᱮ ᱞᱟᱦᱟᱭᱮᱫᱟ, ᱟᱨ ᱵᱳᱜᱮ ᱵᱟᱹᱲᱤᱡ ᱫᱚ ᱵᱟᱝ ᱯᱮ ᱵᱩᱡᱽ ᱫᱟᱲᱮᱭᱟᱜ ᱠᱟᱱᱟ᱾ ᱤᱱᱟᱹ ᱛᱮᱜᱮ ᱛᱚᱧ ᱞᱟᱹᱭ ᱮᱫᱟ, ᱱᱩᱠᱩ ᱫᱚ ᱢᱩᱨᱩᱠ ᱢᱟᱹᱱᱢᱤ᱾ ᱟᱸᱡᱚᱢ ᱢᱮ ᱢᱟᱹᱱᱢᱤ, ᱫᱟᱨᱮ ᱫᱚ ᱚᱠᱥᱤᱡᱮᱱᱮ ᱮᱢ ᱮᱫᱟ ᱟᱨ ᱠᱟᱨᱵᱚᱱ ᱰᱟᱭ ᱚᱠᱥᱟᱭᱤᱰ ᱫᱚᱭ ᱦᱟᱛᱟᱣ ᱮᱫᱟ᱾ ᱟᱨ ᱢᱟᱹᱱᱢᱤ ᱫᱚ ᱚᱠᱥᱤᱡᱮᱱ ᱠᱚ ᱦᱟᱛᱟᱣ ᱮᱫᱟ ᱟᱨ ᱠᱟᱨᱵᱚᱱ ᱰᱟᱭ ᱚᱠᱥᱟᱭᱤᱰ ᱫᱚᱠᱚ ᱟᱲᱟᱜ ᱮᱫᱟ᱾ ᱱᱚᱝᱠᱟ ᱠᱟᱛᱮ ᱜᱮ ᱤᱧ ᱯᱚᱨᱤᱵᱮᱥᱟᱜ ᱦᱚᱲᱢᱚ ᱨᱮᱱᱟᱜ ᱥᱚᱢᱚᱛᱟ ᱵᱟᱹᱡᱟᱹᱭ ᱛᱟᱦᱮᱱ ᱠᱟᱱᱟ᱾ ᱢᱮᱱᱠᱷᱟᱱ ᱢᱟᱹᱱᱢᱤ ᱯᱮ ᱵᱟᱹᱰᱚᱜ ᱠᱟᱱᱟ ᱟᱨ ᱫᱟᱨᱮ ᱫᱚᱯᱮ ᱢᱟᱜ ᱮᱫᱟ᱾ ᱱᱚᱣᱟ ᱛᱮᱫᱚ ᱪᱮᱫ ᱦᱩᱭᱩᱜ ᱠᱟᱱᱟ ᱵᱟᱝ ᱯᱮ ᱵᱩᱡᱽ ᱫᱟᱲᱮᱭᱟᱜ ᱠᱟᱱᱟ᱾ ᱵᱩᱡᱽ ᱟᱠᱟᱫᱟᱹᱧ᱾ ᱥᱟᱹᱨᱤᱜᱮ, ᱫᱟᱨᱮ ᱠᱚ ᱱᱚᱝᱠᱟ ᱠᱟᱛᱮ ᱞᱮ ᱢᱟᱜ ᱜᱤᱰᱤ ᱞᱮᱠᱷᱟᱱ ᱚᱠᱥᱤᱡᱮᱱ ᱫᱚ ᱚᱠᱟ ᱨᱮᱞᱮ ᱧᱟᱢᱟ? ᱠᱟᱨᱵᱚᱱ ᱰᱟᱭ ᱚᱠᱥᱟᱭᱤᱰ ᱛᱮ ᱯᱮᱨᱮᱡᱚᱜᱼᱟ ᱫᱷᱟᱹᱨᱛᱤ᱾ ᱟᱨ ᱧᱮᱞ ᱢᱮ, ᱫᱟᱨᱮ ᱠᱚ ᱢᱟᱜ ᱩᱡᱟᱹᱲ ᱠᱷᱟᱹᱛᱤᱨ ᱚᱠᱛᱚ ᱨᱮ ᱵᱟᱭ ᱫᱟᱜ ᱮᱫᱟ, ᱫᱷᱟᱹᱨᱛᱤ ᱞᱚᱞᱚᱜ ᱠᱟᱱᱟ, ᱤᱱᱟᱹᱛᱮ ᱟᱠᱟᱞ ᱮᱫᱟᱭ, ᱵᱟᱝᱠᱷᱟᱱ ᱵᱟᱱᱚᱜ ᱠᱟᱱᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱤᱧᱟᱹᱜ ᱦᱚᱲᱢᱚ ᱨᱮ ᱥᱚᱢᱚᱛᱟ ᱵᱟᱝ ᱛᱟᱦᱮᱱ ᱠᱷᱟᱹᱛᱤᱨ᱾ ᱱᱚᱝᱠᱟ ᱠᱟᱛᱮ ᱜᱮ ᱫᱷᱟᱹᱨᱛᱤᱧ ᱡᱚᱢᱟ᱾ ᱥᱟᱹᱨᱤᱜᱮ ᱟᱹᱰᱤ ᱵᱟᱹᱲᱤᱡ ᱞᱮ ᱠᱟᱹᱢᱤᱭᱮᱫᱟ᱾ ᱢᱟᱹᱱᱢᱤ, ᱦᱮᱸ? ᱤᱧᱟᱹᱜ ᱦᱮᱢ ᱦᱚᱵᱚᱨ ᱨᱮ ᱫᱚᱦᱚ ᱠᱟᱛᱮ ᱪᱚᱜ ᱪᱮᱫ ᱟᱛᱮᱧ ᱞᱚᱠᱟ ᱦᱟᱨᱟᱭᱮᱫ ᱯᱮᱭᱟ᱾ ᱫᱟᱭᱟ ᱠᱟᱛᱮ ᱱᱚᱝᱠᱟ ᱠᱟᱛᱮ ᱫᱚ ᱟᱞᱚᱯᱮ ᱵᱚᱨᱵᱟᱫ ᱜᱤᱰᱤᱧᱟ᱾ ᱵᱟᱝᱠᱷᱟᱱ, ᱵᱟᱝᱠᱷᱟᱱ ᱨᱟᱵᱚᱲ ᱨᱟᱵᱚᱲ ᱛᱤᱧ ᱠᱷᱟᱵᱞᱟᱣ ᱢᱩᱪᱟᱹᱫ ᱢᱮᱭᱟ᱾ ᱢᱟᱹᱱᱢᱤ, ᱵᱟᱧᱪᱟᱣᱤᱧ ᱢᱮ, ᱵᱟᱧᱪᱟᱣᱤᱧ ᱢᱮ, ᱵᱟᱧᱪᱟᱣᱤᱧ ᱢᱮ, ᱢᱟᱹᱱᱢᱤ, ᱵᱟᱧᱪᱟᱣᱤᱧ ᱢᱮ, ᱦᱩᱸᱥᱤᱭᱟᱨ ᱫᱩᱥᱚᱱ! ᱵᱟᱧᱪᱟᱣᱤᱧ ᱢᱮ, ᱢᱟᱹᱱᱢᱤ, ᱵᱟᱧᱪᱟᱣᱤᱧ ᱢᱮ᱾ ᱫᱩᱥᱚᱱ! ᱢᱤᱫ ᱡᱟᱸᱜᱟᱢ ᱞᱟᱦᱟ ᱞᱮᱱᱠᱷᱟᱱ ᱱᱚᱣᱟ ᱠᱟᱹᱯᱤ ᱛᱮᱜᱮ᱾ ᱢᱟᱹᱱᱢᱤ, ᱚᱱᱟ ᱠᱟᱹᱯᱤ ᱛᱮᱫᱚ ᱫᱩᱥᱚᱱ ᱫᱚ ᱚᱦᱚᱢ ᱢᱩᱪᱟᱹᱫ ᱠᱮᱭᱟ᱾ ᱥᱤᱠᱷᱱᱟᱹᱛ ᱨᱮᱱᱟᱜ ᱠᱟᱹᱯᱤ ᱞᱟᱹᱠᱛᱤᱜ ᱠᱟᱱᱟ᱾ ᱪᱮᱫ? ᱥᱤᱠᱷᱱᱟᱹᱛ ᱨᱮᱱᱟᱜ ᱠᱟᱹᱯᱤ? ᱦᱳᱭ, ᱡᱚᱛᱷᱟᱛ ᱥᱤᱠᱷᱱᱟᱹᱛ ᱟᱨᱡᱟᱣ ᱠᱟᱛᱮ ᱤᱧ ᱨᱤᱞᱟᱹᱢᱟᱞᱟ ᱯᱮ ᱡᱤᱭᱟᱹᱣ ᱫᱚᱦᱚ ᱫᱟᱲᱮᱭᱟᱹᱧ ᱠᱷᱟᱱ ᱜᱮ ᱟᱯᱮ ᱦᱚᱸᱯᱮ ᱵᱟᱧᱪᱟᱜᱼᱟ ᱟᱨ ᱱᱩᱭ ᱫᱩᱥᱚᱱ ᱦᱚᱸ ᱵᱟᱭ ᱥᱩᱨ ᱫᱟᱲᱮᱭᱟᱜᱼᱟ᱾ ᱡᱚᱛᱷᱟᱛ ᱠᱟᱛᱷᱟᱢ ᱞᱟᱹᱭ ᱟᱠᱟᱫᱟ ᱟᱭᱳ᱾ ᱥᱤᱠᱷᱱᱟᱹᱛ ᱜᱮ ᱟᱨᱡᱟᱣ ᱠᱟᱛᱮ ᱥᱤᱠᱷᱱᱟᱹᱛ ᱨᱮᱱᱟᱜ ᱠᱟᱹᱯᱤ ᱛᱮᱜᱮ ᱱᱩᱭ ᱫᱩᱥᱚᱱ ᱫᱚᱞᱮ ᱥᱟᱢᱟᱜᱮᱭᱟ᱾ ᱢᱟᱱᱣᱟ, ᱮᱦᱚ ᱢᱟᱱᱣᱟ, ᱫᱮᱞᱟ ᱟᱵᱚᱭᱤᱡ ᱯᱚᱨᱤᱵᱮᱥ ᱟᱭᱳ ᱨᱤᱞᱟᱹᱢᱟᱞᱟ ᱫᱚᱦᱚ ᱞᱟᱹᱜᱤᱫ ᱡᱚᱛᱷᱟᱛ ᱥᱤᱠᱷᱱᱟᱹᱛ ᱵᱚᱱ ᱟᱨᱡᱟᱣᱟ᱾ ᱮᱸᱰᱮᱠᱷᱟᱱ ᱟᱵᱚᱣᱟᱜ ᱡᱤᱭᱚᱱ ᱦᱚᱸ ᱨᱤᱞᱟᱹᱢᱟᱞᱟ ᱥᱟᱺᱦᱤᱡ ᱵᱚᱱ ᱠᱷᱟᱸᱰᱟᱣ ᱫᱟᱲᱮᱭᱟᱜᱼᱟ᱾ ᱢᱟᱱᱣᱟ ᱦᱳ ᱢᱟᱱᱣᱟ, ᱛᱮᱦᱮᱧ ᱫᱷᱟᱹᱨᱛᱤ ᱡᱟᱠᱟᱛ ᱯᱚᱨᱤᱵᱮᱥ ᱢᱟᱹᱦᱤᱛ ᱨᱮ ᱫᱮᱞᱟ ᱱᱚᱣᱟ ᱜᱮ ᱠᱤᱨᱭᱟᱹ ᱵᱚᱱ ᱦᱟᱛᱟᱣᱟ᱾ ᱫᱩᱥᱚᱱ ᱠᱷᱚᱱ ᱯᱚᱨᱤᱵᱮᱥ ᱴᱤᱠᱟᱹᱣ ᱫᱟᱨᱟᱢ ᱠᱟᱛᱮ ᱨᱤᱞᱟᱹᱢᱟᱞᱟ ᱯᱚᱨᱤᱵᱮᱥ ᱨᱮ ᱨᱤᱞᱟᱹᱢᱟᱞᱟ ᱢᱟᱱᱣᱟ ᱡᱤᱭᱚᱱ ᱵᱚᱱ ᱛᱮᱭᱟᱨᱟ᱾ ᱦᱩᱰᱤᱧ ᱜᱟᱭᱟᱱ ᱢᱟᱱᱣᱟ ᱦᱳ ᱢᱟᱱᱣᱟ ᱱᱤᱭᱟᱹ ᱯᱮ ᱟᱸᱡᱚᱢ ᱠᱮᱫᱟ᱾ ᱚᱞ ᱟᱨ ᱥᱟᱯᱲᱟᱣ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱢᱩᱪᱟᱹᱫ ᱨᱮᱫᱚ ᱟᱸᱡᱚᱢ ᱯᱮ ᱫᱟᱸᱥᱟᱭ ᱥᱮᱨᱮᱧ᱾ ᱥᱮᱨᱮᱧ ᱮᱫᱟᱭ ᱢᱚᱛᱤᱞᱟᱞ ᱠᱤᱥᱠᱩ᱾ ᱢᱚᱛᱤᱞᱟᱞ ᱠᱤᱥᱠᱩᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱟᱨ ᱱᱤᱭᱟᱹ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾